ᱨᱮᱴᱚ, ᱟᱸᱡᱚᱢᱮᱜᱼᱟ ᱯᱮ ᱛᱚ? ᱨᱮᱴᱚ, ᱤᱧ ᱢᱟ ᱵᱟᱝ ᱵᱟᱰᱟᱭ ᱞᱮᱫ ᱤᱧ ᱛᱤᱥ ᱦᱚᱸ ᱨᱮᱴᱚ᱾ ᱦᱮᱞᱳ, ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱱᱤᱭᱩ ᱤᱭᱩᱴᱩᱵᱽ ᱪᱮᱱᱮᱞ ᱛᱮ᱾ ᱟᱯᱮ ᱡᱷᱚᱛᱚ ᱪᱮᱫᱠᱟ ᱢᱮᱱᱟᱜ ᱯᱮᱭᱟ? ᱟᱥᱟᱭᱟᱞᱤᱧ ᱡᱷᱚᱛᱚ ᱦᱚᱲ ᱵᱮᱥ ᱛᱮ ᱱᱟᱯᱟᱭ ᱛᱮ ᱢᱮᱱᱟᱜ ᱯᱮᱭᱟ᱾ ᱟᱹᱞᱤᱧ ᱦᱚᱸ ᱵᱮᱥ ᱛᱮᱜᱮ ᱢᱮᱱᱟᱜ ᱞᱤᱧᱟ᱾ ᱟᱨ ᱧᱮᱞ ᱫᱟᱲᱮᱭᱟᱜ ᱠᱟᱱᱟ ᱯᱮ, ᱯᱩᱨᱟᱹ ᱞᱟᱸᱜᱟ ᱪᱟᱵᱟ ᱠᱟᱹᱱᱟᱹᱧ᱾ ᱱᱤᱛᱚᱜ ᱜᱮ ᱢᱚᱨᱱᱤᱝ ᱣᱟᱠ ᱠᱷᱚᱱ ᱨᱩᱣᱟᱹᱲ ᱠᱟᱛᱮ ᱦᱮᱡ ᱠᱟᱹᱱᱟᱹᱧ᱾ ᱟᱫᱚ ᱱᱤᱛᱚᱜ ᱦᱮᱡ ᱯᱚᱨᱮ ᱠᱟᱹᱴᱤᱡ ᱨᱮᱥᱴ ᱦᱟᱛᱟᱣ ᱟᱹᱧ᱾ ᱧᱮᱞ ᱯᱮ ᱟᱨ ᱢᱤᱫ ᱦᱚᱲ, ᱢᱚᱨᱱᱤᱝ ᱣᱟᱠ ᱠᱷᱚᱱ ᱦᱮᱡ ᱯᱚᱨᱮ ᱚᱵᱚᱥᱛᱟ ᱧᱮᱞ ᱯᱮ᱾ ᱦᱮᱡ ᱠᱟᱛᱮ ᱜᱮ ᱯᱩᱨᱟᱹ ᱜᱤᱛᱤᱡ ᱦᱩᱭᱱᱟ᱾ ᱥᱳᱱᱟ, ᱥᱳᱱᱟ, ᱵᱷᱤᱰᱤᱭᱳ ᱛᱟᱢᱟᱭ᱾ ᱱᱚᱝᱠᱟ ᱫᱚ ᱪᱮᱫ? ᱟᱨᱮ, ᱛᱟᱲᱟᱢ ᱯᱚᱨᱮ ᱟᱵᱟᱨ ᱵᱟᱠᱚ ᱡᱟᱹᱯᱤᱫᱟᱠᱚ᱾ ᱛᱟᱦᱞᱮ ᱟᱢᱟᱜ ᱡᱮ ᱞᱟᱡ ᱡᱮ ᱠᱚᱢᱚᱜ ᱠᱟᱱᱟ, ᱚᱱᱟ ᱠᱟᱹᱢᱤ ᱵᱟᱝ ᱦᱩᱭᱩᱜᱼᱟ᱾ ᱪᱚᱞᱚ ᱢᱟᱨᱠᱮᱴ᱾ ᱡᱟᱞᱟ ᱦᱚᱪᱚᱧ ᱠᱟᱱᱟ ᱨᱮ ᱵᱟᱵᱟ᱾ ᱢᱟᱱᱮ ᱪᱮᱫ ᱞᱟᱹᱭᱟᱹᱧ, ᱠᱷᱟᱹᱞᱤ ᱟᱹᱫᱤᱧ ᱠᱟᱱᱟ, ᱞᱟᱹᱭᱟ, "ᱛᱟᱲᱟᱢ ᱢᱮ, ᱛᱟᱲᱟᱢ ᱢᱮ, ᱛᱟᱲᱟᱢ ᱢᱮ᱾" ᱤᱧ ᱫᱚ ᱢᱟᱱᱮ ᱩᱱᱤ ᱫᱚ, "ᱵᱟᱝ, ᱵᱟᱝ, ᱤᱧ ᱫᱚ ᱠᱟᱹᱴᱤᱡ ᱪᱩᱞᱩᱝ ᱡᱤᱨᱟᱹᱜ ᱠᱟᱹᱱᱟᱹᱧ, ᱡᱤᱨᱟᱹᱜ ᱠᱟᱹᱱᱟᱹᱧ᱾" ᱤᱧ ᱢᱟ ᱵᱟᱝ ᱞᱟᱸᱜᱟᱜ ᱠᱟᱹᱱᱟᱹᱧ᱾ ᱟᱢ ᱛᱟᱲᱟᱢ ᱞᱮᱠᱷᱟᱱ ᱛᱚ᱾ ᱵᱟᱝᱟ᱾ ᱚ, ᱦᱚᱲ ᱠᱚ ᱵᱟᱠᱚ ᱧᱮᱞᱮᱜᱼᱟ ᱥᱮ, ᱵᱟᱠᱷᱟᱱ ᱵᱟᱲᱟᱭ ᱧᱟᱢᱟ ᱠᱚ᱾ ᱪᱚᱞᱚ ᱢᱟᱨᱠᱮᱴ, ᱪᱚᱞᱚ, ᱪᱚᱞᱚ, ᱥᱮᱛᱟᱜ ᱨᱮᱜᱮ ᱢᱟᱨᱠᱮᱴ ᱪᱟᱞᱟᱜ ᱟᱞᱟᱝ᱾ ᱵᱷᱤᱲ ᱛᱟᱨᱟ ᱠᱚᱨᱳᱱᱟ ᱠᱚ ᱢᱮᱱᱟᱜᱼᱟ ᱥᱮ, ᱛᱚ᱾ ᱠᱩᱲᱤ ᱥᱮ ᱚᱱᱟ ᱫᱚ? ᱵᱟᱝ, ᱨᱟᱯᱟᱜ ᱟᱠᱟ ᱠᱚ ᱚᱱᱟ ᱴᱟᱭᱟᱨ ᱥᱮ ᱪᱮᱫ? ᱚᱠᱟ ᱪᱟᱞᱟᱜ ᱠᱟᱱᱟ? ᱥᱩᱠᱟᱹ, ᱥᱩᱠᱟᱹ᱾ ᱡᱚᱛᱚ ᱜᱮ ᱨᱮᱴ, ᱡᱚᱛᱚ ᱨᱮᱴ᱾ ᱨᱮᱴ ᱵᱟᱲᱦᱟᱣ ᱠᱟᱱ ᱫᱚ ᱠᱚᱫᱤᱱ ᱠᱷᱚᱱ᱾ 500 ᱛᱮ, 500 ᱛᱮ᱾ ᱵᱮᱸᱜᱟᱲ ᱛᱤᱱᱟᱹᱜ ᱠᱟᱛᱮ? ᱦᱟᱛᱟᱣ, ᱦᱟᱛᱟᱣ, ᱦᱟᱛᱟᱣ᱾ ᱪᱚᱨᱚᱠ ᱜᱮ ᱧᱮᱞᱚᱜ ᱠᱟᱱᱟ᱾ ᱵᱮᱥ ᱞᱮᱠᱟ ᱵᱟᱪᱷᱟᱭ ᱢᱮ, ᱠᱩᱪᱤ ᱠᱩᱪᱤ ᱪᱮᱫᱟᱜ ᱵᱟᱪᱷᱟᱭᱟ? ᱵᱟᱠᱷᱟᱱ ᱵᱚᱨᱟ᱾ ᱚᱱᱟ ᱡᱚᱢ ᱜᱮᱭᱟ ᱠᱚ ᱠᱤ? ᱚᱱᱟ ᱛᱤᱥ ᱱᱚᱝᱠᱟ᱾ ᱟᱢ ᱜᱮ ᱞᱟᱹᱭ ᱛᱟᱦᱮᱱ ᱵᱟᱨᱮ? ᱱᱚᱝᱠᱟ ᱛᱚ, ᱱᱚᱝᱠᱟ᱾ ᱱᱚᱝᱠᱟ ᱛᱚ, ᱟᱨ ᱱᱤᱛᱚᱜ ᱨᱩᱣᱟᱹᱲ ᱠᱟᱱᱟᱞᱮ ᱚᱲᱟᱜ, ᱢᱟᱨᱠᱮᱴ ᱦᱩᱭ ᱪᱟᱵᱟ ᱠᱮᱫ ᱞᱮ᱾ ᱛᱟᱨᱯᱚᱨᱮ ᱪᱮᱫ ᱨᱟᱥᱛᱟ ᱱᱚᱣᱟ ᱫᱚ? ᱱᱚᱣᱟ ᱫᱚ ᱦᱟᱭᱣᱮ ᱛᱟᱨᱮ᱾ ᱧᱮᱞ ᱢᱮ, ᱧᱮᱞ ᱠᱟᱛᱮ ᱪᱟᱹᱞᱩᱭ ᱢᱮ᱾ ᱟᱭᱳ, ᱟᱭᱳ᱾ ᱟᱨᱮ, ᱮᱠᱥᱯᱤᱨᱤᱭᱮᱱᱥ ᱰᱨᱟᱭᱵᱷᱟᱨ ᱠᱟᱹᱱᱟᱹᱧ, ᱟᱞᱚᱢ ᱵᱚᱛᱚᱨᱚᱜᱼᱟ᱾ ᱚᱠᱟ ᱠᱚ ᱫᱟᱜ ᱠᱚᱨᱮ ᱤᱫᱤᱧ ᱠᱟᱱᱟ, ᱮᱠᱥᱯᱤᱨᱤᱭᱮᱱᱥ ᱰᱨᱟᱭᱵᱷᱟᱨ᱾ ᱟᱞᱚᱢ ᱵᱚᱛᱚᱨᱚᱜ, ᱢᱟᱨᱮ ᱰᱨᱟᱭᱵᱷᱟᱨ᱾ ᱥᱮᱨᱮᱧ ᱫᱚ ᱦᱩᱭ ᱜᱮᱭᱟ᱾ ᱦᱟᱯᱮ, ᱦᱟᱯᱮ᱾ ᱟᱫᱽᱨᱟ ᱨᱮᱦᱚᱸ ᱤᱧ ᱦᱚᱸ ᱢᱮᱛᱟ ᱠᱟᱱᱟ ᱜᱮ᱾ ᱵᱟᱯᱨᱮ, ᱵᱟᱯᱨᱮ᱾ ᱦᱤᱲᱤᱧ ᱠᱮᱜᱼᱟ ᱥᱮ ᱟᱢ ᱢᱤᱫ ᱡᱚᱠᱷᱚᱱ ᱱᱚᱰᱮ ᱵᱚᱞᱚ ᱦᱚᱪᱚ ᱞᱮᱜᱼᱟ? ᱦᱮᱸ? ᱧᱮᱞ ᱯᱮ, ᱧᱮᱞ ᱯᱮ, ᱪᱮᱠᱟ ᱨᱟᱥᱛᱟ᱾ ᱤᱧ ᱢᱤᱫ ᱫᱤᱱ ᱱᱚᱣᱟ ᱠᱷᱟᱹᱲᱤ ᱨᱮ ᱧᱩᱨ ᱦᱚᱪᱚ ᱞᱮᱫ ᱱᱚᱝᱠᱟ ᱫᱟᱨᱮ᱾ ᱩᱫ ᱟᱹᱜᱩ ᱟᱠᱟᱫ ᱟᱢ ᱵᱟ? ᱦᱳᱭ᱾ ᱫᱮᱠᱷᱤ, ᱪᱮᱫᱠᱟ ᱡᱚᱢ ᱦᱚᱪᱚᱧ ᱠᱟᱱᱟᱢ᱾ ᱪᱮᱠᱟ ᱜᱮᱫ ᱜᱮᱭᱟ ᱠᱚ? ᱟᱢ ᱵᱟᱰᱟᱭᱟᱢ ᱠᱤ? ᱚᱱᱠᱟ ᱜᱮ ᱜᱤᱰᱤ ᱢᱮᱥᱮ᱾ ᱥᱩᱱᱩᱢ ᱨᱮ ᱪᱷᱟᱠᱟᱣ ᱠᱟᱜ ᱢᱮ ᱱᱟ, ᱟᱹᱰᱤ ᱪᱚᱨᱚᱠ ᱥᱤᱵᱤᱞᱟ᱾ ᱯᱚᱠᱚᱲᱟ ᱞᱮᱠᱟ, ᱦᱮᱞᱟ? ᱟᱯᱮ ᱜᱮ ᱞᱟᱹᱭ ᱯᱮ, ᱪᱮᱠᱟ ᱜᱮᱫ ᱜᱮᱭᱟ ᱠᱚ? ᱱᱚᱝᱠᱟ ᱜᱮᱫ ᱜᱮᱭᱟ ᱠᱚ ᱠᱤ? ᱦᱳᱭ, ᱚᱱᱠᱟ, ᱚᱱᱠᱟ᱾ ᱚᱱᱠᱟ ᱜᱮ ᱜᱮᱫ ᱜᱮᱭᱟ ᱠᱚ᱾ ᱵᱟᱝᱟ, ᱟᱹᱰᱤ ᱪᱚᱨᱚᱠ ᱵᱟᱰᱟᱭ ᱜᱤᱭᱟᱹᱧ᱾ ᱟᱨ ᱮᱢᱚᱱ, ᱢᱟᱱᱮ, ᱮᱢᱚᱱ ᱵᱮᱱᱟᱭ ᱡᱮ ᱯᱩᱨᱟᱹ ᱛᱤ ᱪᱟᱴᱚ ᱨᱮᱜᱮ ᱛᱟᱦᱮᱱᱟ᱾ ᱧᱮᱞ ᱢᱮ᱾ ᱟᱪᱪᱷᱟ᱾ ᱴᱷᱤᱠ ᱜᱮᱭᱟ? ᱛᱤ ᱛᱮᱫ ᱟᱞᱚ ᱠᱷᱟᱹᱱᱰᱨᱟᱹ ᱦᱚᱪᱚᱧᱟ, ᱵᱟᱥ ᱪᱟᱴᱚ ᱛᱮᱫ ᱪᱟᱴᱚ ᱦᱚᱪᱚᱧ ᱢᱮ, ᱦᱮᱞᱟ? ᱦᱮᱸ, ᱱᱤᱛᱚᱜ ᱩᱫ ᱥᱟᱞᱟᱜ ᱫᱩᱲᱩᱵ ᱟᱠᱟᱱᱟᱭ᱾ ᱤᱧ ᱛᱟᱺᱜᱤ ᱦᱚᱪᱚ ᱠᱟᱫᱤᱧᱟ ᱢᱤᱫᱴᱤᱡ ᱠᱟᱹᱢᱤ ᱨᱮ ᱪᱟᱞᱟᱜ ᱠᱟᱛᱷᱟ᱾ ᱟᱫᱚ ᱞᱟᱹᱭ ᱠᱮᱜᱼᱟ, "ᱦᱟᱯᱮ ᱤᱧ ᱠᱟᱹᱢᱤ ᱪᱟᱵᱟ ᱞᱟᱹᱜᱤᱫ, ᱛᱟᱨᱯᱚᱨᱮ ᱥᱟᱶᱛᱮ ᱪᱟᱞᱟᱜ ᱟᱞᱟᱝ᱾" ᱮᱠᱞᱟ ᱮᱠᱞᱟ ᱚᱲᱟᱜ ᱨᱮ ᱛᱟᱦᱮᱸ ᱵᱮᱥ ᱵᱟᱝ ᱵᱩᱡᱷᱟᱹᱜᱼᱟ᱾ ᱳ ᱵᱟᱵᱟ᱾ ᱟᱫᱚ ᱪᱮᱫ ᱵᱷᱟᱹᱵᱤᱭᱟ? ᱜᱚᱲᱚ ᱪᱟᱞᱟᱜ ᱠᱟᱹᱱᱟᱹᱧ ᱠᱤ ᱟᱢ? ᱤᱧ ᱢᱟ ᱱᱚᱣᱟ ᱵᱟᱝ ᱦᱩᱭ ᱫᱟᱲᱮᱭᱟᱜᱼᱟ᱾ ᱥᱚᱛᱚ ᱠᱟᱛᱷᱟ ᱛᱚ ᱱᱚᱣᱟ ᱛᱚ ᱦᱩᱭ ᱫᱟᱲᱮᱭᱟᱜᱼᱟ᱾ ᱮ ᱵᱟᱵᱟ, ᱱᱚᱣᱟ ᱛᱚ ᱦᱩᱭ ᱫᱟᱲᱮᱭᱟᱜᱼᱟ, ᱟᱢ ᱦᱚᱨᱚ ᱪᱟᱞᱟᱜ ᱠᱟᱱᱟᱢ᱾ ᱦᱚᱭᱛᱳ ᱤᱧ ᱚᱠᱟᱨᱮ ᱪᱟᱞᱟᱜ ᱠᱟᱹᱱᱟᱹᱧ ᱦᱟᱸᱰᱮ ᱱᱟᱰᱮ, ᱚᱱᱟ ᱠᱷᱟᱹᱛᱤᱨ ᱛᱮ ᱦᱟᱯᱮ ᱦᱚᱨᱚ ᱜᱮ ᱞᱟᱹᱜᱤᱫ ᱰᱟᱺᱜᱩᱣᱟᱹ ᱠᱚᱲᱟ ᱪᱮᱫ ᱠᱚᱪᱚᱝ᱾ ᱰᱟᱺᱜᱩᱣᱟᱹ ᱠᱚᱲᱟ? ᱰᱟᱺᱜᱩᱣᱟᱹ ᱠᱚᱲᱟ ᱢᱟᱱᱮ ᱢᱚᱱᱮ ᱢᱟ ᱰᱟᱺᱜᱩᱣᱟᱹ ᱥᱮ᱾ ᱰᱟᱺᱜᱩᱣᱟᱹ ᱢᱚᱱᱮ ᱫᱚ ᱛᱟᱯᱤᱧ ᱵᱟᱲᱟᱭ ᱠᱟᱱᱟ ᱦᱟᱸᱰᱮ ᱱᱟᱰᱮ᱾ ᱟᱪᱪᱷᱟ, ᱱᱚᱣᱟ ᱥᱮᱨᱮᱧ ᱟᱹᱰᱤ ᱪᱮᱦᱨᱟ ᱥᱮᱨᱮᱧ ᱜᱮᱭᱟᱢ᱾ ᱵᱟᱥ᱾ ᱮᱭ, ᱤᱱᱟᱹᱝ ᱡᱮ ᱩᱫ ᱛᱮᱭᱟᱨ ᱟᱠᱟᱱ, ᱡᱟᱹᱥᱛᱤ ᱵᱟᱝ ᱦᱩᱭᱩᱜᱼᱟ? ᱟᱨᱮ, ᱤᱭᱟᱹ ᱨᱮ᱾ ᱤᱧ ᱢᱮᱱᱟᱹᱧ ᱫᱚ ᱤᱧ᱾ ᱪᱮᱫᱟᱜ ᱴᱮᱱᱥᱚᱱᱚᱜ ᱠᱟᱱᱟ? ᱤᱧ ᱢᱮᱱᱟᱹᱧ ᱥᱮ᱾ ᱟᱨ ᱱᱩᱭ ᱱᱟᱠᱤ ᱰᱟᱭᱮᱴ ᱮᱜᱼᱟᱭ᱾ ᱦᱮᱸ? ᱟᱫᱚ ᱩᱫ᱾ ᱦᱚᱲᱢᱚ ᱤᱫᱤᱜ ᱠᱟᱱᱟ, ᱢᱚᱴᱤ ᱤᱫᱤᱜ ᱠᱟᱱᱟᱢ᱾ ᱛᱚ ᱩᱫ ᱠᱤ ᱵᱟᱠᱚ ᱡᱚᱢᱟ ᱠᱚ? ᱦᱮᱸ? ᱢᱩᱱᱜᱟᱹ ᱟᱲᱟᱜ ᱵᱟ? ᱦᱮᱸ? ᱟᱨ ᱢᱤᱫ ᱡᱟᱭᱜᱟ? ᱦᱳᱭ᱾ ᱟᱢ ᱦᱚᱸ ᱠᱟᱹᱴᱤᱡ ᱥᱟᱞᱟᱭᱟᱢ᱾ ᱥᱟᱞᱟᱭᱤᱧ? ᱦᱟᱹᱠᱩ ᱱᱚᱣᱟ ᱥᱮ ᱪᱮᱫ ᱡᱮ ᱥᱟᱞᱟᱭᱤᱧ? ᱛᱟᱦᱞᱮ ᱪᱮᱫ ᱞᱟᱹᱭ ᱜᱮᱭᱟ ᱠᱚ? ᱵᱟᱪᱷᱟᱭᱟᱢ? ᱪᱮᱫ ᱞᱟᱹᱭ ᱜᱮᱭᱟ ᱠᱚ? ᱥᱟᱱᱛᱟᱲ ᱢᱟ ᱤᱧ ᱦᱚᱸ ᱦᱩᱴᱤᱡ, ᱯᱷᱟᱲᱮ ᱯᱷᱟᱲᱮ ᱦᱩᱴᱤᱡ, ᱦᱩᱴᱤᱡ, ᱟᱲᱟᱜ ᱦᱩᱴᱤᱡ ᱛᱟᱞᱟᱝ ᱢᱮ᱾ ᱥᱮ ᱪᱮᱫ ᱞᱟᱹᱭ ᱜᱮᱭᱟ ᱠᱚ? ᱦᱩᱴᱤᱡ, ᱦᱩᱴᱤᱡ᱾ ᱦᱩᱴᱤᱡ ᱢᱟᱱᱮ ᱛᱚ ᱜᱚᱫ ᱛᱟᱞᱟᱝ ᱢᱮ, ᱜᱚᱫ ᱛᱟᱞᱟᱝ ᱢᱮ᱾ ᱜᱚᱫ ᱛᱟᱞᱟᱝ ᱢᱮ ᱫᱚ ᱦᱩᱭᱩᱜ ᱠᱟᱱᱟ ᱫᱟᱨᱮ ᱠᱷᱚᱱ ᱜᱚᱫ ᱛᱟᱞᱟᱝ ᱢᱮ᱾ ᱱᱚᱣᱟ ᱫᱚ ᱥᱟᱞᱟ ᱜᱮ ᱞᱟᱹᱭ ᱜᱮᱭᱟ ᱠᱚ᱾ ᱟᱪᱪᱷᱟ, ᱥᱟᱞᱟ, ᱟᱪᱪᱷᱟ, ᱴᱷᱤᱠ ᱜᱮᱭᱟ᱾ ᱫᱮ, ᱪᱮᱫ ᱥᱟᱞᱟᱧ? ᱟᱢ ᱪᱮᱫ ᱛᱮ ᱵᱟᱰᱟᱭᱟᱢ ᱢᱟᱥᱮ? ᱠᱷᱟᱹᱞᱤ ᱡᱚᱢ ᱛᱮᱫ ᱵᱟᱰᱟᱭᱟᱢ᱾ ᱤᱧ ᱜᱮᱛᱚ ᱠᱟᱹᱢᱤ ᱦᱚᱪᱚᱧ ᱠᱟᱱᱟᱢ ᱥᱚᱛᱚᱨᱮ᱾ ᱳ ᱵᱟᱵᱟ᱾ ᱦᱮᱸ᱾ ᱟᱢ ᱦᱚᱸ ᱟᱸᱡᱚᱢ ᱢᱮ ᱟᱨ ᱡᱷᱚᱛᱚ ᱦᱚᱲ ᱠᱚ ᱟᱸᱡᱚᱢ ᱯᱮ᱾ ᱱᱚᱣᱟ ᱫᱚ ᱢᱩᱱᱜᱟᱹ ᱟᱲᱟᱜ ᱡᱚᱢ ᱵᱷᱟᱹᱜᱤ ᱜᱮᱭᱟ, ᱱᱚᱣᱟ ᱠᱤ ᱵᱟᱰᱟᱭ ᱜᱮᱭᱟ ᱯᱮ? ᱚ ᱦᱚᱸ᱾ ᱪᱮᱫ ᱞᱟᱹᱜᱤᱫ ᱵᱷᱟᱹᱜᱤ ᱢᱟᱥᱮ? ᱦᱮᱸ? ᱢᱩᱱᱜᱟᱹ ᱟᱲᱟᱜ ᱡᱚᱢ ᱞᱮᱠᱷᱟᱱ ᱚᱠᱚᱭᱟᱜ ᱢᱟᱱᱮ BP ᱠᱚ ᱦᱟᱭ ᱜᱮ ᱛᱟᱦᱮᱱ ᱛᱟᱠᱚᱣᱟ, ᱩᱱᱠᱩ ᱡᱮ ᱡᱚᱢᱟ ᱠᱚ ᱛᱟᱦᱞᱮ ᱠᱚᱱᱴᱨᱳᱞ ᱨᱮ ᱦᱤᱡᱩᱜᱼᱟ᱾ ᱟᱪᱪᱷᱟ᱾ ᱟᱨ ᱢᱤᱫᱴᱟᱝ ᱦᱩᱭᱩᱜ ᱠᱟᱱᱟ, ᱦᱟᱯᱮ, ᱪᱮᱫ ᱠᱟᱱᱟ? ᱪᱮᱫ ᱦᱚᱸ ᱵᱟᱝᱟ, ᱴᱷᱤᱠ ᱜᱮᱭᱟ᱾ ᱟᱨ ᱦᱩᱭᱩᱜ ᱠᱟᱱᱟ ᱪᱮᱫ ᱞᱟᱹᱭ ᱢᱮᱥᱮ, ᱢᱩᱱᱜᱟᱹ ᱟᱲᱟᱜ ᱡᱚᱢ ᱞᱮᱠᱷᱟᱱ ᱢᱮᱫ ᱫᱚ ᱯᱩᱨᱟᱹ ᱴᱷᱤᱠ ᱴᱷᱟᱠ ᱛᱟᱦᱮᱱᱟ᱾ ᱟᱪᱪᱷᱟ, ᱥᱟᱹᱨᱤ? ᱚᱠᱚᱭ ᱞᱟᱹᱭᱮᱜᱼᱟ? ᱧᱮᱞᱮ ᱯᱮᱥᱮ, ᱪᱚᱥᱢᱟ ᱫᱚ ᱚᱠᱚᱭ ᱦᱚᱨᱚᱜ ᱟᱠᱟᱫᱼᱟᱭ? ᱟᱨᱮ, ᱤᱧ ᱫᱚ ᱯᱟᱲᱦᱟᱣ ᱯᱟᱲᱦᱟᱣ ᱛᱮ ᱠᱷᱟᱨᱟᱯ ᱟᱠᱟᱱ ᱛᱤᱧᱟ᱾ ᱚ ᱦᱚ ᱦᱚ ᱦᱚ᱾ ᱦᱚᱲ ᱢᱟ ᱯᱟᱲᱦᱟᱣᱮᱫᱼᱟ ᱠᱚ, ᱩᱱᱠᱩᱣᱟᱜ ᱢᱟ ᱢᱮᱫ ᱵᱟᱝ ᱠᱷᱟᱨᱟᱯᱚᱜ ᱠᱟᱱᱟ᱾ ᱟᱢ ᱪᱮᱫ ᱰᱤᱜᱽᱨᱤ ᱦᱟᱥᱚᱞ ᱟᱠᱟᱫ ᱟᱢ? ᱮᱭ ᱡᱮ BA ᱯᱟᱥ ᱠᱟᱛᱮ ᱱᱤᱛᱚᱜ ᱢᱩᱱᱜᱟᱹ ᱟᱲᱟᱜ ᱥᱟᱞᱟ᱾ ᱟᱨ ᱪᱮᱫ ᱰᱤᱜᱽᱨᱤ? ᱛᱮᱦᱮᱧ ᱫᱚ ᱟᱹᱰᱤ ᱪᱚᱨᱚᱠ ᱨᱮᱥᱤᱯᱤ ᱦᱩᱭᱩᱜᱼᱟ᱾ ᱛᱮᱦᱮᱧ ᱫᱚ ᱦᱩᱭᱩᱜᱼᱟ ᱢᱩᱱᱜᱟᱹ ᱟᱲᱟᱜ ᱥᱟᱶᱛᱮ ᱱᱚᱣᱟ ᱪᱮᱫ? ᱦᱤᱲᱤᱧ ᱠᱮᱜᱼᱟ᱾ ᱩᱫ, ᱩᱫ᱾ ᱦᱤᱲᱤᱧ ᱠᱮᱜᱼᱟ᱾ ᱩᱫ᱾ ᱩᱫ᱾ ᱩᱫ ᱩᱛᱩ᱾ ᱩᱫ ᱥᱮ ᱩᱫ? ᱩᱫ᱾ ᱩᱫ᱾ ᱴᱷᱤᱠ ᱞᱟᱹᱭᱮᱜ ᱟᱢ ᱛᱚ? ᱤᱧ ᱢᱟ ᱵᱟᱝ ᱵᱟᱰᱟᱭᱟᱹᱧ ᱥᱟᱱᱛᱟᱲ᱾ ᱟᱢ ᱜᱮ ᱡᱟᱦᱟᱸ ᱞᱟᱹᱭᱮᱜ ᱟᱢ᱾ ᱩᱫ ᱜᱮᱛᱚ ᱞᱟᱹᱭ ᱜᱮᱭᱟ ᱠᱚ ᱥᱮ ᱩᱫ ᱞᱟᱹᱭ ᱜᱮᱭᱟ ᱠᱚ? ᱦᱮᱸ ᱪᱚᱝ, ᱟᱢ ᱜᱮ ᱞᱟᱹᱭᱮᱜ ᱟᱢ᱾ T ᱥᱮ T? ᱤᱧ ᱢᱟ T ᱵᱟᱰᱟᱭ ᱞᱮᱜ ᱟᱹᱧ᱾ ᱩᱫ᱾ ᱩᱫ ᱦᱩᱭᱮᱱ᱾ ᱟᱨ ᱛᱤᱱᱟᱹᱜ ᱯᱨᱚᱠᱟᱨ ᱩᱫ ᱢᱮᱱᱟᱜᱼᱟ ᱞᱟᱹᱭ ᱢᱮᱥᱮ? ᱩᱫ ᱦᱩᱭᱮᱱ, ᱩᱫ ᱦᱩᱭᱮᱱ, ᱡᱟᱦᱟᱸᱭ ᱡᱚᱢ ᱞᱮᱠᱷᱟᱱ ᱜᱮ ᱦᱩᱭᱮᱱ᱾ ᱟᱪᱪᱷᱟ, ᱞᱟᱹᱭ ᱢᱮᱥᱮ ᱛᱤᱱᱟᱹᱜ ᱯᱨᱚᱠᱟᱨ ᱢᱮᱱᱟᱜᱼᱟ? ᱟᱹᱰᱤ ᱞᱮᱠᱟ᱾ ᱢᱤᱫᱴᱤᱡ ᱞᱟᱹᱭ ᱢᱮᱥᱮ, ᱵᱟᱨᱭᱟ ᱯᱮᱭᱟ ᱛᱚ ᱞᱟᱹᱭ ᱢᱮ᱾ ᱢᱤᱫᱴᱟᱝ ᱦᱩᱰᱤᱧ ᱦᱩᱰᱤᱧ ᱜᱳᱞ ᱜᱳᱞᱟ ᱢᱮᱱᱟᱜᱼᱟ, ᱢᱤᱫᱴᱟᱝ ᱥᱮᱬᱟ ᱢᱮᱱᱟᱜᱼᱟ᱾ ᱟᱨ ᱢᱤᱫᱴᱤᱡ? ᱢᱤᱫᱴᱟᱝ ᱪᱟᱯᱴᱟ ᱪᱟᱯᱴᱟ ᱢᱮᱱᱟᱜᱼᱟ᱾ ᱟᱪᱪᱷᱟ᱾ ᱢᱤᱫᱴᱟᱝ ᱞᱟᱢᱵᱟ ᱞᱟᱢᱵᱟ ᱢᱮᱱᱟᱜᱼᱟ᱾ ᱚ ᱦᱚ ᱦᱚ᱾ ᱟᱸᱡᱚᱢ ᱢᱮ, ᱤᱧ ᱞᱟᱹᱭᱟᱢ ᱠᱟᱹᱱᱟᱹᱧ᱾ ᱢᱤᱫᱴᱤᱡ ᱢᱮᱱᱟᱜᱼᱟ ᱵᱟᱹᱞᱤ ᱩᱫ᱾ ᱟᱪᱪᱷᱟ, ᱢᱤᱫᱴᱤᱡ ᱵᱩᱥᱩᱵ ᱩᱫ᱾ ᱵᱟᱥ, ᱧᱩᱛᱩᱢ᱾ ᱢᱟᱱᱮ ᱪᱮᱫ? ᱚᱱᱟ ᱫᱚ ᱪᱮᱫ? ᱢᱤᱫᱴᱤᱡ ᱦᱩᱰᱤᱧ ᱦᱩᱰᱤᱧ ᱩᱫ ᱟᱨ ᱢᱤᱫᱴᱤᱡ ᱫᱚ ᱥᱮᱬᱟ ᱥᱮᱬᱟ ᱩᱫ᱾ ᱭᱟ, ᱩᱫ ᱤᱧ ᱛᱤᱱᱟᱹᱜ ᱯᱨᱚᱠᱟᱨ ᱢᱮᱛᱟ ᱠᱮᱫ ᱢᱤᱭᱟᱹᱧ? ᱴᱟᱭᱤᱯ, ᱴᱟᱭᱤᱯ᱾ ᱟᱪᱪᱷᱟ, ᱢᱤᱫᱴᱟᱝ ᱵᱟᱹᱞᱤ ᱩᱫ᱾ ᱚᱱᱟ ᱢᱟ ᱤᱧ ᱱᱤᱛᱚᱜ ᱞᱟᱹᱭ ᱠᱤᱧ᱾ ᱵᱩᱥᱩᱵ ᱩᱫ᱾ ᱦᱮᱸ, ᱛᱟᱯᱚᱨᱮ? ᱟᱨ ᱢᱤᱫᱴᱟᱝ ᱯᱚᱴᱠᱟ ᱩᱫ᱾ ᱯᱚᱴᱠᱟ ᱩᱫ? ᱯᱚᱴᱠᱟ ᱜᱮ ᱞᱟᱹᱭ ᱜᱮᱭᱟ ᱠᱚ᱾ ᱚᱱᱟ ᱫᱚ ᱚᱠᱟᱨᱮ ᱦᱩᱭᱩᱜ ᱜᱮᱭᱟ? ᱚᱱᱟ ᱫᱚ ᱦᱟᱥᱟ ᱞᱟᱛᱟᱨ ᱨᱮ ᱛᱟᱦᱮᱱ ᱜᱮᱭᱟ᱾ ᱦᱟᱥᱟ ᱞᱟᱛᱟᱨ ᱨᱮ? ᱟᱹᱲᱩ ᱞᱮᱠᱟ ᱠᱷᱟᱭᱚᱜ ᱠᱟᱛᱮ ᱫᱚ, ᱚᱰᱚᱠ ᱠᱟᱛᱮ ᱫᱚ ᱯᱟᱸᱡᱟᱭ ᱜᱮᱭᱟᱢ ᱥᱮ? ᱦᱳᱭ, ᱦᱳᱭ᱾ ᱚᱸᱰᱮ ᱟᱢ ᱪᱮᱫ ᱠᱟᱛᱮ ᱵᱟᱰᱟᱭ ᱠᱮᱜᱼᱟᱢ ᱚᱸᱰᱮ ᱩᱫ ᱦᱩᱭ ᱟᱠᱟᱱᱟ ᱵᱤᱞᱤ ᱠᱟ? ᱚᱱᱟ ᱧᱮᱞᱚᱜ ᱜᱮᱭᱟ᱾ ᱟᱦᱟ, ᱳᱦ, ᱵᱟᱰᱟᱭ ᱜᱤᱧ ᱤᱱᱟᱹᱧ ᱞᱟᱹᱭ᱾ ᱵᱟᱹᱞᱤ ᱩᱫ, ᱵᱩᱥᱩᱵ ᱩᱫ, ᱠᱟᱴ ᱩᱫ, ᱦᱮᱸᱫᱮ ᱩᱫ᱾ ᱦᱮᱸᱫᱮ ᱩᱫ? ᱢᱟ ᱦᱮᱸᱫᱮ ᱦᱮᱸᱫᱮ ᱦᱩᱭᱩᱜ ᱜᱮᱭᱟ ᱥᱮ? ᱟᱨᱮ, ᱚᱱᱟ ᱫᱚ ᱟᱡᱟᱜ ᱠᱚᱞᱚᱨ ᱦᱩᱭ ᱫᱟᱲᱮᱭᱟᱜᱼᱟ᱾ ᱛᱟᱨᱯᱚᱨᱮ ᱠᱤᱱᱛᱩ ᱯᱚᱴᱠᱟ ᱩᱫ᱾ ᱯᱚᱴᱠᱟ ᱩᱫ? ᱤᱧ ᱢᱟ ᱯᱨᱚᱛᱷᱚᱢ ᱜᱮ ᱟᱸᱡᱚᱢ ᱤᱧ ᱯᱚᱴᱠᱟ ᱩᱫ᱾ ᱦᱩᱭᱩᱜ ᱜᱮᱭᱟ ᱯᱚᱴᱠᱟ ᱩᱫ᱾ ᱛᱟᱨᱯᱚᱨ ᱨᱮᱴᱚ ᱩᱫ? ᱦᱮᱸ? ᱨᱮᱴᱚ ᱩᱫ᱾ ᱟᱸᱡᱚᱢᱮᱜᱼᱟ ᱯᱮ ᱛᱚ? ᱨᱮᱴᱚ ᱩᱫ᱾ ᱤᱧ ᱢᱟ ᱵᱟᱝ ᱵᱟᱰᱟᱭ ᱞᱮᱫ ᱤᱧ ᱛᱤᱥ ᱦᱚᱸ ᱨᱮᱴᱚ ᱩᱫ᱾ ᱪᱮᱫ ᱢᱮᱛᱟᱭᱤᱧ? ᱱᱩᱭ ᱜᱮ ᱢᱟᱱᱮ ᱪᱮᱫ ᱞᱟᱹᱭᱟᱹᱧ, ᱩᱫ ᱨᱮᱱᱟᱜ ᱯᱩᱨᱟᱹ ᱢᱟᱥᱴᱟᱨ ᱰᱤᱜᱽᱨᱤ ᱟᱠᱟᱫᱼᱟᱭ᱾ ᱤᱧ ᱫᱚ ᱵᱟᱨᱭᱟ ᱯᱮᱭᱟ ᱜᱮ ᱵᱟᱲᱟᱭ ᱜᱤᱭᱟᱹᱧ᱾ ᱵᱟᱹᱞᱤ ᱩᱫ ᱧᱮᱞ ᱟᱠᱟᱫᱟᱹᱧ, ᱤᱧ ᱜᱮ ᱜᱚᱫ ᱪᱟᱞᱟᱣ ᱟᱠᱟᱱᱟᱹᱧ᱾ ᱟᱨ ᱵᱩᱥᱩᱵ ᱩᱫ ᱢᱟ ᱚᱲᱟᱜ ᱨᱮᱜᱮ ᱦᱩᱭᱩᱜ ᱜᱮᱭᱟ᱾ ᱟᱨ ᱠᱟᱴ ᱩᱫ ᱫᱚ ᱞᱟᱹᱭ ᱜᱮᱭᱟ ᱠᱚ, ᱛᱤᱥ ᱦᱚᱸ ᱵᱟᱝ ᱧᱮᱞ ᱟᱠᱟᱫᱟᱹᱧ᱾ ᱛᱟᱨ ᱥᱟᱹᱨᱤ ᱥᱮ ᱠᱷᱟᱹᱞᱤ? ᱟᱨ ᱱᱩᱭ ᱢᱟ ᱞᱟᱹᱭᱟ ᱠᱟᱴ ᱩᱫ ᱦᱚᱸ ᱢᱮᱱᱟᱜᱼᱟ᱾ ᱛᱟᱨᱯᱚᱨ ᱪᱮᱫ ᱞᱟᱹᱭᱟ, ᱯᱚᱴᱠᱟ ᱩᱫ, ᱨᱮᱴᱚ ᱩᱫ, ᱟᱨ ᱢᱤᱫᱴᱤᱡ ᱪᱮᱫ ᱠᱚᱪᱚᱝ ᱞᱟᱹᱭ ᱠᱮᱜᱼᱟ, ᱩᱱᱤ ᱜᱮ ᱵᱟᱲᱟᱭᱟ ᱵᱟᱵᱟ᱾ ᱞᱟᱥᱴ ᱨᱮ ᱠᱟᱹᱢᱤ ᱦᱚᱪᱚ ᱠᱤᱧ ᱜᱮᱭᱟ᱾ ᱠᱟᱹᱧ ᱠᱤᱧ ᱜᱚᱝ ᱜᱮᱭᱟ᱾ ᱠᱟᱹᱢᱤ ᱦᱚᱪᱚ ᱠᱤᱫᱤᱧ ᱜᱮᱭᱟ᱾ ᱢᱟᱨᱫ ᱠᱚ ᱫᱟᱨᱫ ᱱᱟᱦᱤ ᱦᱳᱛᱟ ᱵᱟ᱾ ᱦᱮᱸ᱾ ᱦᱚᱲ ᱢᱟ ᱞᱟᱹᱭ ᱦᱚᱴᱚ ᱠᱟᱜ ᱠᱚ᱾ ᱚᱠᱚᱭ ᱞᱟᱹᱭ ᱞᱮᱜᱼᱟᱭ ᱩᱱᱤ ᱜᱮ ᱯᱟᱸᱡᱟ ᱥᱟᱱᱟᱧ ᱠᱟᱱᱟ᱾ ᱢᱟᱨᱫ ᱠᱚ ᱫᱟᱨᱫ ᱦᱳᱛᱟ ᱦᱟᱭ᱾ ᱟᱹᱰᱤ ᱜᱟᱱ ᱦᱚᱲ ᱫᱟᱨᱫ ᱥᱟᱦᱟᱭ ᱜᱮᱭᱟ ᱠᱚ, ᱵᱟᱠᱚ ᱞᱟᱹᱭ ᱜᱮᱭᱟ ᱠᱚ᱾ ᱚᱱᱟ ᱠᱷᱟᱹᱛᱤᱨ ᱛᱮ ᱚᱠᱚᱭ ᱪᱚᱝ ᱢᱤᱫᱴᱤᱡ ᱵᱷᱟᱹᱵᱤ ᱠᱟᱜ ᱡᱮ ᱢᱟᱨᱫ ᱠᱚ ᱫᱟᱨᱫ ᱱᱟᱦᱤ ᱦᱳᱛᱟ ᱦᱟᱭ, ᱵᱚᱥᱮ ᱴᱷᱮᱝ ᱱᱟᱦᱤ ᱦᱳᱛᱟ᱾ ᱫᱮᱠᱷᱤ, ᱫᱮᱠᱷᱤ, ᱫᱟᱞ ᱞᱮᱜᱤ᱾ ᱛᱟᱦᱞᱮ ᱵᱩᱡᱷᱟᱹᱜᱼᱟ, ᱫᱟᱨᱫ ᱦᱳᱛᱟ ᱠᱤ ᱱᱟᱦᱤ᱾ ᱤᱧ ᱢᱟ ᱞᱟᱹᱭ ᱤᱧ᱾ ᱫᱮᱠᱷᱤ, ᱫᱮᱠᱷᱤ᱾ ᱵᱟᱥ᱾ ᱫᱟᱫᱚᱜ ᱠᱟᱱᱟ᱾ ᱚᱱᱠᱟ ᱫᱚ ᱪᱮᱫ? ᱵᱮᱥ ᱞᱮᱠᱟ ᱟᱲᱟᱜ ᱢᱮ᱾ ᱞᱟᱹᱭ ᱤᱧ ᱫᱟᱨᱫᱚᱜ ᱠᱟᱱᱟ᱾ ᱦᱮᱸ, ᱢᱩᱱᱜᱟᱹ ᱟᱲᱟᱜ ᱡᱚᱢ ᱟᱹᱰᱤ ᱥᱤᱵᱤᱞ ᱵᱩᱡᱷᱟᱹᱜ ᱜᱮᱭᱟ, ᱠᱤᱱᱛᱩ ᱥᱟᱞᱟ ᱜᱮ ᱛᱚ ᱟᱹᱰᱤ ᱠᱚᱥᱴᱚ᱾ ᱦᱳᱭ, ᱡᱷᱚᱛᱚ ᱠᱷᱚᱱ ᱟᱹᱰᱤ ᱠᱚᱥᱴᱚ ᱱᱚᱣᱟ ᱥᱟᱞᱟ᱾ ᱥᱳᱱᱟ, ᱦᱮᱸ᱾ ᱥᱳᱱᱟ, ᱵᱮᱨᱮᱫ ᱢᱮ, ᱪᱟᱞᱟᱜ ᱠᱟᱱᱟ᱾ ᱦᱮᱸ, ᱠᱟᱹᱢᱤ ᱠᱟᱹᱢᱤ ᱦᱚᱪᱚᱧ ᱠᱟᱱᱟ, ᱜᱚᱡ ᱦᱚᱪᱚᱧᱟ ᱛᱤᱥᱚᱜ᱾ ᱫᱮᱠᱷᱤ, ᱢᱩᱥᱟᱹ ᱧᱮᱞ ᱡᱚᱛᱚ ᱪᱟᱵᱟ ᱠᱮᱜ ᱧᱮᱞ ᱯᱮ᱾ ᱡᱚᱛᱚ ᱤᱧ ᱜᱮ ᱵᱟᱪᱷᱟᱣ ᱦᱚᱪᱚᱭᱤᱧᱟ᱾ ᱳᱭ, ᱳ᱾ ᱱᱚᱣᱟ ᱪᱮᱫ ᱞᱟᱹᱭᱟᱢ? ᱩᱱᱟᱹᱜ ᱜᱟᱱ ᱵᱟᱪᱷᱟ ᱜᱮ ᱟᱢ ᱞᱟᱹᱭᱟᱢ ᱟᱢ ᱵᱟᱪᱷᱟᱣ ᱠᱟᱢ᱾ ᱦᱮᱸ? ᱫᱷᱚᱨᱢᱚ ᱵᱟᱝ ᱥᱟᱞᱟ᱾ ᱡᱚᱛᱚ ᱜᱮ ᱤᱧ ᱠᱟᱹᱢᱤ ᱪᱟᱵᱟ ᱠᱮᱫᱟ᱾ ᱫᱟᱜ ᱠᱚ ᱦᱟᱹᱥᱩ ᱪᱟᱵᱟ ᱠᱤᱫᱤᱧᱟ ᱱᱤ᱾ ᱯᱷᱟᱭᱱᱟᱞᱤ ᱩᱛᱩ ᱨᱮᱰᱤ᱾ ᱱᱚᱣᱟ ᱛᱟᱞᱮ ᱫᱚ ᱩᱫ ᱩᱛᱩ ᱟᱨ ᱱᱚᱣᱟ ᱫᱚ ᱢᱩᱱᱜᱟᱹ ᱟᱲᱟᱜ ᱟᱨ ᱥᱟᱶᱛᱮ ᱰᱟᱹᱞᱤᱭᱟ᱾ ᱫᱟᱠᱟ ᱫᱚ ᱠᱟᱹᱴᱤᱡ ᱪᱩᱞᱩᱝ ᱠᱚᱢ ᱜᱮ ᱡᱚᱢ ᱜᱮᱭᱟᱞᱤᱧ, ᱰᱟᱹᱞᱤᱭᱟ ᱯᱨᱤᱯᱷᱟᱨ ᱜᱮᱭᱟᱞᱤᱧ᱾ ᱟᱨ ᱪᱮᱫ ᱞᱤᱧ, ᱪᱮᱫᱠᱟ ᱦᱩᱭ ᱟᱠᱟᱱᱟ ᱫᱮᱠᱷᱤ, ᱪᱚᱸᱫᱟ ᱟᱠᱟᱫ ᱤᱧ᱾ ᱮᱠᱫᱚᱢ ᱯᱷᱟᱴᱟᱯᱷᱟᱴᱤ᱾ ᱤᱧᱟᱹᱜ ᱪᱚᱸᱫᱟ ᱠᱩᱥᱤᱭᱟᱜ ᱠᱟᱱᱟᱢ ᱛᱚ? ᱠᱩᱥᱤᱭᱟᱜ ᱠᱟᱱᱟᱢ ᱛᱚ? ᱟᱪᱪᱷᱟ, ᱴᱷᱤᱠ ᱜᱮᱭᱟ, ᱪᱚᱸᱫᱟ ᱪᱮᱫ ᱦᱚᱪᱚ ᱢᱤᱧ, ᱛᱟᱨᱯᱚᱨ ᱦᱟᱸᱜ ᱡᱚᱢ ᱦᱚᱪᱚᱧ ᱢᱮ, ᱦᱮᱸ? ᱴᱷᱤᱠ ᱜᱮᱭᱟ ᱛᱚᱵᱮ, ᱢᱟ ᱡᱚᱢ ᱞᱮᱜᱮ ᱞᱤᱧ᱾